ᱯᱷᱩᱞ ᱯᱮᱲᱟ ᱢᱮᱱ ᱠᱮᱫ ᱠᱷᱟᱱ ᱫᱚ ᱟᱹᱰᱤ ᱟᱫ ᱛᱩᱫ ᱦᱚᱲ ᱜᱮ ᱱᱮᱛᱟᱨ ᱫᱚᱵᱚ ᱯᱷᱩᱞ ᱯᱮᱲᱟᱜ ᱠᱟᱱᱟ᱾ ᱥᱮᱫᱟᱭ ᱯᱷᱩᱞ ᱯᱮᱲᱟ ᱫᱚ ᱛᱟᱦᱮᱸ ᱠᱟᱱᱟ᱾ ᱟᱨ ᱛᱮᱦᱮᱧ ᱫᱚ ᱱᱟᱦᱟᱜ ᱞᱮ ᱥᱮᱱᱚᱜ ᱠᱟᱱᱟ ᱢᱤᱫᱴᱤᱡ ᱡᱟᱭᱜᱟ ᱛᱮ, ᱟᱨ ᱚᱸᱰᱮ ᱱᱟᱦᱟᱜ ᱯᱷᱩᱞ ᱯᱮᱲᱟ ᱞᱟᱹᱜᱤᱫ ᱞᱮ ᱥᱮᱱᱚᱜ ᱠᱟᱱᱟ ᱠᱩᱞᱤ ᱞᱟᱹᱜᱤᱫ᱾ ᱟᱨ ᱥᱮᱱᱚᱜ ᱞᱮᱠᱟ ᱛᱮᱫᱚ ᱱᱟᱦᱟᱜ ᱢᱮᱱᱟᱜ ᱞᱮᱭᱟ ᱱᱩᱭ ᱱᱟᱦᱟᱜ ᱟᱡ ᱟᱭᱳ, ᱟᱨ ᱛᱟᱨᱯᱚᱨᱮ ᱟᱡ ᱵᱟᱵᱟ ᱱᱩᱭ ᱱᱟᱦᱟᱜ, ᱟᱨ ᱛᱟᱨᱯᱚᱨᱮ ᱢᱟᱢᱚ ᱦᱟᱛᱚᱢ ᱦᱚᱯᱚᱱ ᱢᱟᱨᱟᱝ ᱟᱭᱳ ᱛᱟᱭ ᱱᱩᱭ ᱱᱟᱦᱟᱜ, ᱟᱨ ᱢᱟᱨᱟᱝ ᱵᱟ ᱫᱚ ᱚᱠᱟᱭᱮᱱᱟ? ᱟᱨ ᱛᱟᱨᱯᱚᱨᱮ ᱟᱡ ᱦᱚᱯᱚᱱ ᱵᱟ, ᱛᱤᱠᱤᱱ ᱵᱟᱨ ᱦᱚᱲ ᱱᱟᱦᱟᱜ ᱢᱮᱱᱟᱜ ᱠᱤᱱᱟ, ᱦᱟᱹᱱᱤ ᱢᱤᱫᱴᱤᱡ᱾ ᱟᱨ ᱥᱟᱹᱠᱷᱤ ᱥᱚᱵᱷᱟ ᱞᱮᱠᱟᱛᱮ ᱢᱟᱹᱡᱷᱤ ᱱᱟᱦᱟᱜ ᱱᱩᱭ ᱱᱟᱦᱟᱜ ᱛᱟᱵᱚᱱ ᱢᱟᱹᱡᱷᱤ, ᱤᱱᱟᱹ ᱯᱚᱨᱮ ᱟᱨ ᱟᱞᱮ ᱢᱚᱬᱮ ᱦᱚᱲ ᱱᱟᱦᱟᱜ ᱢᱮᱱᱟᱜ ᱞᱮᱭᱟ᱾ ᱛᱮᱦᱮᱧ ᱫᱚ ᱱᱟᱦᱟᱜ ᱚᱠᱟ ᱨᱮᱵᱚ ᱥᱮᱱᱚᱜ ᱠᱟᱱᱟ ᱵᱟᱹᱵᱩ? ᱠᱷᱩᱲᱤᱵᱟᱲᱤ᱾ ᱠᱷᱩᱲᱤᱵᱟᱲᱤ ᱟᱹᱛᱩ ᱱᱟᱦᱟᱜ ᱵᱚ ᱥᱮᱱᱚᱜ ᱠᱟᱱᱟ᱾ ᱟᱨ ᱚᱸᱰᱮ ᱚᱠᱟ ᱨᱮᱯᱮ ᱧᱮᱞ ᱞᱮᱫ ᱠᱤᱱᱟ ᱜᱤᱫᱽᱨᱟᱹ ᱫᱚ? ᱪᱮᱫ ᱞᱮᱠᱟ ᱛᱮᱯᱮ ᱧᱮᱞ ᱞᱮᱫ ᱠᱤᱱ ᱛᱮᱯᱮ ᱯᱷᱩᱞ ᱯᱮᱲᱟᱭᱮᱫ ᱠᱤᱱᱟ? ᱢᱟᱥᱮ ᱞᱟᱹᱭ ᱧᱚᱜ ᱢᱮ᱾ ᱟᱡ ᱟᱭᱳ ᱜᱮ ᱵᱟᱲᱟᱭᱟ ᱛᱟᱵᱚ᱾ ᱱᱩᱭ ᱵᱟᱹᱵᱩ ᱜᱤᱫᱽᱨᱟᱹ ᱱᱟᱦᱟᱜ ᱵᱚ ᱯᱷᱩᱞᱮ ᱞᱟᱹᱜᱤᱫ᱾ ᱡᱚᱢ ᱦᱚᱸᱭ ᱪᱟᱹᱞᱩ ᱟᱠᱟᱫ ᱜᱮᱭᱟ᱾ ᱛᱚ ᱱᱩᱭ ᱱᱟᱦᱟᱜ ᱟᱡ ᱟᱭᱳ᱾ ᱛᱚ ᱱᱤᱛᱚᱝ ᱵᱚ ᱠᱩᱞᱤ ᱠᱤᱱᱟ, ᱛᱚ ᱵᱟᱹᱦᱩ, ᱪᱮᱫ ᱞᱮᱠᱟ ᱨᱮ ᱱᱩᱠᱤᱱ ᱜᱤᱫᱽᱨᱟᱹ ᱯᱮ ᱧᱮᱞ ᱠᱮᱫ ᱠᱤᱱ ᱛᱮ ᱱᱤᱛᱚᱝ ᱫᱚᱯᱮ ᱯᱷᱩᱞ ᱯᱮᱲᱟᱭᱮᱫ ᱠᱤᱱᱟ, ᱚᱱᱟ ᱠᱟᱹᱴᱤᱡ ᱞᱟᱹᱭ ᱧᱚᱜ ᱢᱮ᱾ ᱡᱚᱦᱟᱨ ᱜᱮ, ᱠᱩᱞᱤ ᱟᱠᱟᱫᱤᱧ ᱵᱤᱱ, ᱟᱹᱰᱤ ᱟᱹᱰᱤ ᱥᱟᱨᱦᱟᱣ᱾ ᱤᱧ ᱜᱮ ᱯᱷᱩᱞ ᱵᱟᱠᱷᱨᱟ ᱞᱮ ᱥᱮᱱᱚᱜ ᱠᱟᱱᱟ, ᱜᱤᱫᱽᱨᱟᱹ ᱞᱮ ᱯᱷᱩᱞ ᱠᱤᱱ ᱞᱟᱹᱜᱤᱫ᱾ ᱚᱱᱠᱟ ᱜᱮ ᱪᱟᱞᱟᱣ ᱞᱮᱱᱟᱞᱮ ᱯᱮᱲᱟ ᱚᱲᱟᱜ, ᱧᱮᱯᱮᱞ ᱞᱮᱱᱟ ᱠᱤᱱ ᱟᱨ ᱟᱭᱳ ᱵᱟᱵᱟ ᱦᱚᱸᱞᱮ ᱠᱩᱥᱤᱭᱮᱱᱟ, ᱵᱟᱝᱟ ᱯᱷᱩᱞ ᱯᱮᱲᱟ ᱠᱤᱱᱟ ᱵᱚ ᱢᱮᱱᱛᱮ᱾ ᱜᱤᱫᱽᱨᱟᱹ ᱦᱚᱸ ᱞᱮ ᱧᱮᱞ ᱠᱮᱫ ᱠᱤᱱᱟ ᱢᱤᱫ ᱢᱤᱫ ᱫᱷᱟᱨᱟ᱾ ᱟᱯᱮ ᱡᱚᱛᱚ ᱦᱚᱲ ᱠᱚᱜᱮ ᱧᱮᱞ ᱠᱚᱯᱮ ᱟᱨ ᱥᱟᱱᱟᱢ ᱠᱚ ᱧᱮᱞ ᱠᱟᱛᱮ ᱠᱚᱢᱮᱱᱴ ᱛᱮ ᱞᱟᱹᱭ ᱯᱮ, ᱵᱮᱥ ᱠᱤᱱ ᱡᱚᱴᱟᱣ ᱠᱤᱱ ᱧᱮᱞᱚᱜ ᱠᱟᱱᱟ ᱪᱮ ᱵᱟᱝᱟ, ᱛᱤᱱᱟᱹᱜ ᱨᱮ᱾ ᱛᱚ ᱠᱚᱱᱴᱤᱱᱤᱭᱩ ᱱᱟᱦᱟᱜ ᱛᱟᱵᱚᱱ ᱛᱟᱦᱮᱱ ᱯᱮ ᱛᱮᱦᱮᱧᱟᱜ ᱵᱞᱚᱜ ᱨᱮ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱱᱚᱣᱟ ᱚᱴᱳ ᱛᱮ ᱱᱟᱦᱟᱜ ᱞᱮ ᱥᱮᱱᱚᱜ ᱠᱟᱱᱟ, ᱱᱩᱭ ᱛᱟᱞᱮ ᱰᱨᱟᱭᱵᱷᱟᱨ᱾ ᱱᱚᱰᱮ 10 ᱡᱚᱱ ᱡᱟᱠᱟᱛ ᱱᱚᱰᱮ ᱱᱟᱦᱟᱜ ᱞᱮ ᱥᱟᱦᱟᱵ ᱞᱟᱹᱜᱤᱫ᱾ ᱛᱚ ᱱᱤᱛᱚᱜ ᱢᱟ ᱱᱟᱦᱟᱜ ᱠᱷᱩᱲᱤᱵᱟᱲᱤ ᱪᱷᱚᱠᱚ ᱥᱮᱴᱮᱨ ᱦᱩᱭ ᱟᱠᱟᱱᱟ᱾ ᱱᱚᱰᱮ ᱱᱟᱦᱟᱜ ᱵᱮᱵᱚᱦᱟᱨ ᱵᱟᱠᱷᱨᱟ ᱠᱚ ᱞᱟᱹᱰᱩ ᱠᱚ ᱠᱤᱨᱤᱧ ᱵᱟᱲᱟ ᱧᱚᱜ ᱦᱩᱭᱩᱜ ᱠᱟᱱᱟ ᱱᱟᱦᱟᱜ᱾ ᱚᱱᱮ ᱛᱟᱞᱮ ᱱᱟᱦᱟᱜ ᱚᱴᱳ᱾ ᱟᱨ ᱛᱮᱦᱮᱧ ᱫᱚ ᱱᱟᱦᱟᱜ ᱦᱟᱴ ᱠᱟᱱᱟ, ᱚᱱᱟ ᱢᱮᱱᱛᱮ ᱦᱟᱴ ᱥᱮᱫ ᱛᱤᱱᱟᱹᱜ ᱜᱟᱱ ᱪᱚ ᱫᱟᱬᱟᱱ ᱠᱚ ᱥᱮᱱ ᱧᱚᱜ ᱟᱠᱟᱱᱟ ᱱᱟᱦᱟᱜ ᱛᱟᱞᱮ, ᱞᱩᱜᱽᱲᱤ ᱠᱤᱨᱤᱧ ᱠᱚ᱾ ᱛᱚ ᱱᱤᱛᱚᱝ ᱜᱮᱞᱮ ᱥᱮᱴᱮᱨᱚᱜ ᱠᱟᱱᱟ ᱱᱚᱰᱮ᱾ ᱱᱚᱜᱼᱚ ᱱᱚᱝᱠᱟ ᱱᱩᱱᱟᱹᱜ ᱨᱟᱹᱥᱠᱟᱹ ᱱᱟᱦᱟᱜ ᱵᱩᱡᱷᱟᱹᱜ ᱠᱟᱱᱟ, ᱱᱚᱜᱼᱚ ᱱᱚᱝᱠᱟ ᱴᱮᱱᱴ ᱢᱮᱱᱴ ᱠᱚᱠᱚ ᱢᱟᱨᱟᱣ, ᱵᱟᱯᱞᱟ ᱚᱲᱟᱜ ᱞᱮᱠᱟ ᱩᱛᱟᱹᱨ ᱵᱩᱡᱷᱟᱹᱜ ᱠᱟᱱᱟ ᱱᱟᱦᱟᱜ᱾ ᱡᱚᱛᱚ ᱦᱚᱲ ᱞᱮ ᱟᱬᱜᱚ ᱵᱟᱲᱟ ᱧᱚᱜ ᱮᱱᱟ᱾ ᱛᱚ ᱟᱞᱮ ᱥᱮᱴᱮᱨ ᱵᱟᱲᱟᱜ ᱛᱮᱜᱮ 11ᱴᱟ 12ᱴᱟ ᱜᱟᱱ ᱚᱠᱛᱚ ᱦᱩᱭᱮᱱᱟ᱾ ᱥᱮᱴᱮᱨ ᱛᱚᱨᱟ ᱜᱮ ᱱᱚᱜᱼᱚ ᱱᱚᱣᱟ ᱴᱮᱱᱴ ᱵᱷᱤᱛᱨᱤ ᱨᱮᱠᱚ ᱥᱟᱢᱵᱟᱣ ᱠᱟᱜ ᱞᱮᱭᱟ᱾ ᱞᱚᱴᱟ ᱫᱟᱜ ᱠᱚ ᱮᱢ ᱵᱟᱲᱟ ᱠᱟᱛᱮ ᱱᱤᱛᱚᱝ ᱫᱚ ᱟᱭᱳ ᱛᱟᱠᱚ ᱡᱚᱦᱟᱨ ᱵᱮᱵᱚᱦᱟᱨ ᱱᱟᱦᱟᱜ ᱠᱚ ᱪᱟᱹᱞᱩ ᱟᱠᱟᱜᱼᱟ᱾ ᱟᱨ ᱱᱤᱛᱚᱝ ᱫᱚ ᱵᱟᱵᱟ ᱛᱟᱠᱚ ᱠᱚ ᱡᱚᱦᱟᱨ ᱠᱟᱱᱟ᱾ ᱟᱨ ᱱᱤᱭᱟᱹ ᱛᱟᱭᱚᱢ ᱱᱟᱦᱟᱜ ᱞᱚᱴᱟ ᱫᱟᱜ ᱠᱚ ᱟᱹᱨᱩᱵ ᱵᱟᱲᱟ ᱠᱟᱛᱮ ᱱᱤᱛᱚᱝ ᱫᱚ ᱱᱟᱦᱟᱜ ᱡᱷᱟᱨ ᱫᱟᱜ, ᱯᱟᱛᱟᱱ ᱫᱟᱜ ᱱᱟᱦᱟᱜ ᱠᱚ ᱮᱢ ᱟᱠᱟᱫ ᱞᱮᱭᱟ᱾ ᱠᱤᱪᱷᱤ ᱜᱟᱱ ᱦᱚᱲ ᱫᱚ ᱱᱟᱦᱟᱜ ᱢᱚᱱᱮ ᱢᱚᱱᱮ ᱛᱮᱠᱚ ᱠᱩᱥᱤᱜ ᱠᱟᱱᱟ᱾ ᱟᱨ ᱱᱚᱜᱼᱚ ᱱᱚᱝᱠᱟ ᱫᱷᱟᱨᱟ ᱠᱚ ᱫᱩᱲᱩᱵ ᱟᱠᱟᱫ ᱞᱮᱭᱟ ᱱᱟᱦᱟᱜ᱾ ᱟᱨ ᱚᱠᱚᱭ ᱠᱚ ᱵᱟᱝ ᱠᱚ ᱧᱩᱭᱟ, ᱩᱱᱠᱩ ᱫᱚ ᱟᱠᱚ ᱵᱟᱠᱷᱨᱟ ᱫᱚ ᱱᱚᱜᱼᱚ ᱱᱚᱣᱟ ᱱᱟᱦᱟᱜ ᱠᱚ ᱮᱢ ᱟᱠᱟᱫ ᱠᱚᱣᱟ᱾ ᱱᱚᱛᱮ ᱫᱚ ᱟᱹᱨᱩᱵᱚᱜ ᱞᱮ ᱦᱮᱡ ᱟᱠᱟᱱᱟ ᱱᱟᱦᱟᱜ ᱱᱤᱛᱚᱜ ᱫᱚ᱾ ᱢᱤᱫ ᱪᱟᱨ ᱫᱚ ᱱᱟᱦᱟᱜ ᱡᱟᱦᱟᱸ ᱞᱮ ᱯᱟᱲᱟᱣ ᱜᱚᱫ ᱟᱠᱟᱱᱟ᱾ ᱢᱤᱫ ᱪᱟᱨ ᱫᱚ ᱟᱞᱮ ᱞᱮ ᱪᱷᱤᱸᱰᱟᱹᱣ ᱜᱚᱫ ᱟᱠᱟᱱᱟ ᱱᱟᱦᱟᱜ ᱱᱤᱛᱚᱜ ᱫᱚ᱾ ᱦᱳᱭ᱾ ᱛᱚ ᱱᱚᱣᱟ ᱫᱚ ᱱᱟᱦᱟᱜ ᱠᱷᱩᱲᱤᱵᱟᱲᱤ ᱟᱹᱛᱩ ᱠᱟᱱᱟ᱾ ᱟᱨ ᱨᱟᱥᱛᱟ ᱨᱮᱱᱟᱜ ᱦᱟᱱᱟ ᱯᱟᱥᱴᱟ, ᱱᱚᱣᱟ ᱯᱟᱥᱴᱟ ᱨᱮ ᱚᱲᱟᱜ ᱫᱚ ᱱᱟᱦᱟᱜ ᱢᱮᱱᱟᱜᱼᱟ᱾ ᱟᱨ ᱟᱵᱚ ᱫᱚ ᱱᱟᱦᱟᱜ ᱵᱚ ᱦᱮᱡ ᱟᱠᱟᱱᱟ ᱱᱚᱜᱼᱚ ᱱᱚᱣᱟ ᱯᱟᱥᱴᱟ ᱚᱲᱟᱜ ᱨᱮ, ᱱᱚᱣᱟ ᱯᱟᱥᱴᱟ ᱚᱲᱟᱜ ᱨᱮ᱾ ᱟᱨ ᱱᱚᱣᱟ ᱫᱚ ᱱᱟᱦᱟᱜ ᱰᱩᱨᱤ ᱥᱩᱨ ᱫᱷᱟᱨᱟ ᱜᱮ ᱥᱟᱱᱛᱟᱲ ᱟᱹᱛᱩ ᱫᱚ ᱱᱟᱦᱟᱜ ᱱᱚᱜᱼᱚ ᱱᱚᱣᱟ ᱯᱟᱥᱴᱟ ᱨᱮ ᱢᱮᱱᱟᱜᱼᱟ᱾ ᱠᱷᱩᱲᱤᱵᱟᱲᱤ ᱥᱟᱱᱛᱟᱲ ᱟᱹᱛᱩ ᱫᱚ ᱱᱚᱣᱟ ᱯᱟᱥᱴᱟ ᱨᱮ ᱢᱮᱱᱟᱜᱼᱟ ᱪᱮ? ᱟᱨ ᱱᱚᱰᱮ ᱫᱚ ᱢᱮᱥᱟᱢᱤᱥᱤ ᱜᱮ ᱱᱟᱦᱟᱜ ᱢᱮᱱᱟᱜ ᱠᱚᱣᱟ᱾ ᱟᱵᱚ ᱥᱟᱱᱛᱟᱲ ᱠᱚ, ᱠᱩᱬᱵᱤ ᱠᱚ, ᱚᱱᱠᱟ ᱢᱮᱥᱟᱢᱤᱥᱤ ᱫᱷᱟᱨᱟ ᱜᱮ ᱱᱟᱦᱟᱜ ᱢᱮᱱᱟᱜ ᱠᱚᱣᱟ ᱱᱚᱛᱮ ᱨᱮᱫᱚ᱾ ᱟᱨ ᱱᱚᱣᱟ ᱚᱲᱟᱜ ᱱᱟᱦᱟᱜ ᱵᱚ ᱦᱮᱡ ᱟᱠᱟᱱᱟ, ᱱᱚᱜᱼᱚᱭ ᱠᱚ ᱥᱟᱡᱟᱣ ᱵᱟᱲᱟ ᱟᱠᱟᱜᱼᱟ᱾ ᱛᱚ ᱡᱚᱲ ᱚᱡᱚᱜ ᱞᱟᱹᱜᱤᱫ ᱱᱤᱛᱚᱝ ᱫᱚ ᱯᱮ ᱦᱟᱲᱟᱢ ᱯᱮᱭᱟ ᱵᱩᱲᱦᱤ ᱥᱟᱠᱟᱢ ᱟᱨ ᱥᱟᱥᱟᱝ ᱠᱚ ᱥᱟᱵ ᱟᱠᱟᱱᱟ᱾ ᱟᱨ ᱱᱤᱛᱚᱝ ᱫᱚ ᱱᱟᱦᱟᱜ ᱜᱤᱫᱽᱨᱟᱹ ᱨᱤᱱ ᱟᱭᱳᱼᱵᱟᱵᱟ ᱡᱚᱲ ᱚᱡᱚᱜ ᱞᱟᱹᱜᱤᱫ ᱞᱚᱴᱟ ᱫᱟᱜ ᱠᱚ ᱪᱟᱞ ᱟᱠᱟᱫ ᱠᱤᱱᱟ᱾ ᱟᱨ ᱱᱤᱛᱚᱝ ᱫᱚᱠᱚ ᱟᱹᱨᱩᱵ ᱮᱱ ᱛᱮᱠᱚ ᱫᱩᱲᱩᱵ ᱟᱠᱟᱱᱟ ᱱᱟᱦᱟᱜ᱾ ᱱᱤᱭᱟᱹ ᱵᱷᱤᱛᱨᱤ ᱨᱮᱱᱟᱜ ᱜᱟᱞᱢᱟᱨᱟᱣ ᱫᱮᱞᱟ ᱵᱚ ᱟᱸᱡᱚᱢ ᱠᱚᱣᱟ᱾ ᱥᱳᱱᱟ ᱵᱮᱥᱨᱟ᱾ ᱵᱟᱹᱵᱩ, ᱟᱢ ᱫᱚ? ᱵᱟᱥᱠᱮ᱾ ᱪᱤᱞᱤ ᱵᱟᱥᱠᱮ? ᱪᱮᱫ ᱞᱮᱠᱟ ᱯᱮ ᱥᱚᱲᱮᱭᱟ? ᱦᱳᱭ᱾ ᱫᱟᱜ ᱢᱟᱹᱰᱤᱭᱟ ᱯᱮ ᱪᱮ? ᱛᱚ ᱡᱚᱲ ᱚᱡᱚᱜ ᱱᱟᱦᱟᱜ ᱱᱤᱛᱚᱝ ᱫᱚ ᱮᱦᱚᱵ ᱮᱱᱟ, ᱥᱩᱱᱩᱢ ᱟᱭᱳ ᱦᱚᱲᱮ ᱚᱡᱚᱜᱮᱫ ᱠᱤᱱᱟ᱾ ᱛᱚ ᱡᱚᱲ ᱚᱡᱚᱜ ᱢᱟᱲᱟᱝ ᱨᱮ ᱱᱟᱦᱟᱜ ᱡᱟᱹᱛᱤ ᱟᱨ ᱯᱟᱹᱨᱤᱥ ᱱᱟᱦᱟᱜ ᱠᱚᱲᱟ ᱦᱟᱜ ᱠᱩᱞᱤ ᱦᱩᱭᱮᱱᱟ᱾ ᱛᱚ ᱚᱱᱟ ᱜᱟᱞᱚᱪ ᱜᱮ ᱱᱟᱦᱟᱜ ᱱᱤᱛᱚᱝ ᱵᱚ ᱟᱸᱡᱚᱢ ᱠᱮᱜᱼᱟ᱾ ᱟᱨ ᱱᱤᱛᱚᱝ ᱫᱚ ᱱᱟᱦᱟᱜ ᱥᱩᱱᱩᱢ ᱟᱨ ᱥᱟᱥᱟᱝ ᱟᱭᱳ ᱦᱚᱲᱮ ᱚᱡᱚᱜᱮᱫ ᱠᱤᱱᱟ᱾ ᱛᱚ ᱡᱟᱹᱛᱤ ᱯᱟᱹᱨᱤᱥ ᱫᱚ ᱱᱚᱣᱟ ᱠᱷᱟᱹᱛᱤᱨ ᱠᱚ ᱠᱩᱞᱤ ᱠᱮᱫ ᱠᱤᱱᱟ ᱡᱮ ᱚᱠᱟ ᱚᱠᱟ ᱡᱟᱹᱛᱤ ᱯᱟᱹᱨᱤᱥ ᱨᱤᱱ ᱦᱚᱲ ᱱᱤᱛᱚᱝ ᱱᱟᱦᱟᱜ ᱠᱤᱱ ᱯᱷᱩᱞ ᱯᱮᱲᱟᱜ ᱠᱟᱱᱟ, ᱚᱱᱟ ᱡᱟᱹᱛᱤ ᱯᱟᱹᱨᱤᱥ ᱨᱤᱱ ᱦᱚᱲ ᱟᱠᱚ ᱟᱠᱚ ᱫᱚ ᱛᱤᱥ ᱦᱚᱸ ᱵᱟᱠᱚ ᱟᱱᱟᱱᱤᱭᱟᱜᱼᱟ᱾ ᱟᱠᱚ ᱵᱤᱫᱟᱹᱞ ᱦᱚᱸ ᱵᱟᱝᱟ ᱪᱮ ᱟᱠᱚᱨᱤᱱ ᱦᱚᱯᱚᱱ ᱵᱤᱫᱟᱹᱞ ᱦᱚᱸ ᱵᱟᱝᱟ᱾ ᱛᱚ ᱱᱩᱠᱩ ᱱᱟᱦᱟᱜ ᱱᱤᱛᱚᱝ ᱠᱚ ᱯᱷᱩᱞ ᱯᱮᱲᱟᱜᱼᱟ, ᱢᱟᱹᱡᱷᱤ ᱢᱚᱬᱮ ᱦᱚᱲ ᱠᱚ, ᱵᱚᱸᱜᱟ ᱵᱩᱨᱩ ᱠᱚ, ᱥᱟᱹᱠᱷᱤ ᱠᱟᱛᱮ ᱵᱟᱱᱟᱨ ᱚᱲᱟᱜ ᱱᱟᱜ ᱠᱚ ᱢᱤᱫ ᱴᱷᱮᱱᱟ᱾ ᱚᱱᱠᱟ ᱜᱮ ᱜᱩᱡᱩᱜ ᱵᱩᱨᱩᱜ, ᱵᱟᱯᱞᱟ ᱵᱤᱦᱟᱹ, ᱯᱟᱨᱟᱵᱽ ᱯᱩᱱᱟᱹᱭ ᱨᱮ ᱛᱤᱥ ᱦᱚᱸ ᱵᱟᱝ ᱠᱚ ᱦᱤᱯᱤᱲᱤᱧᱟ᱾ ᱟᱨ ᱡᱟᱭᱡᱩᱜᱽ ᱫᱷᱟᱹᱨᱤᱡ ᱱᱚᱝᱠᱟ ᱜᱮᱠᱚ ᱛᱟᱦᱮᱱᱟ᱾ ᱟᱨ ᱨᱩᱣᱟᱹ ᱦᱟᱹᱥᱩ, ᱨᱮᱸᱜᱮᱡ ᱛᱮᱛᱟᱝ ᱟᱠᱚ ᱟᱠᱚ ᱠᱚ ᱦᱤᱯᱤᱨᱤᱭᱟ᱾ ᱟᱨ ᱱᱤᱛᱚᱝ ᱫᱚ ᱱᱟᱦᱟᱜ ᱟᱭᱳ ᱦᱚᱲ ᱟᱡ ᱨᱤᱱ ᱦᱚᱯᱚᱱ ᱟᱨ ᱠᱤᱢᱤᱱ ᱥᱤᱸᱫᱩᱨ ᱵᱟᱦᱟᱭ ᱵᱟᱦᱟᱭᱮᱫ ᱠᱤᱱᱟ᱾ ᱟᱨ ᱱᱤᱛᱚᱝ ᱟᱨ ᱜᱮ ᱟᱨ ᱢᱤᱫ ᱡᱚᱲ ᱱᱟᱦᱟᱜ ᱡᱚᱲᱮ ᱚᱡᱚᱜᱮᱫ ᱠᱤᱱᱟ᱾ ᱦᱟᱱᱟ ᱯᱟᱥᱴᱟ ᱨᱮ ᱢᱮᱱᱟᱜ ᱠᱚᱣᱟ ᱢᱟᱹᱡᱷᱤ ᱠᱚ, ᱢᱚᱬᱮ ᱦᱚᱲ ᱠᱚ, ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱱᱟᱹᱜ ᱥᱟᱸᱜᱮ ᱦᱚᱲ ᱱᱚᱣᱟ ᱯᱷᱩᱞ ᱯᱮᱲᱟ ᱨᱮ ᱱᱟᱦᱟᱜ ᱠᱚ ᱥᱟᱹᱠᱷᱤ ᱥᱚᱵᱷᱟᱜ ᱞᱟᱹᱜᱤᱫ ᱢᱟᱹᱡᱷᱤ ᱢᱚᱬᱮ ᱦᱚᱲ ᱥᱟᱢᱟᱝ ᱨᱮ, ᱟᱨ ᱴᱚᱞᱟ ᱡᱟᱠᱟᱛ ᱨᱤᱱ ᱦᱚᱲ ᱡᱟᱦᱟᱸ ᱱᱟᱦᱟᱜ ᱠᱚ ᱦᱮᱡ ᱟᱠᱟᱱᱟ, ᱩᱱᱠᱩ ᱥᱟᱢᱟᱝ ᱨᱮ ᱱᱤᱛᱚᱝ ᱫᱚ ᱱᱚᱣᱟ ᱱᱟᱦᱟᱜ ᱡᱚᱲ ᱚᱡᱚᱜ ᱠᱟᱹᱢᱤ ᱦᱚᱨᱟ ᱱᱟᱦᱟᱜ ᱥᱟᱹᱛᱚᱜ ᱠᱟᱱᱟ᱾ ᱟᱨ ᱥᱟᱹᱠᱷᱤ ᱥᱚᱵᱷᱟ ᱞᱮᱠᱟᱛᱮ ᱱᱟᱦᱟᱜ ᱱᱩᱠᱩ ᱫᱚ ᱢᱮᱱᱟᱜ ᱟᱠᱟᱫ ᱠᱚᱣᱟ᱾ ᱱᱚᱣᱟ ᱡᱚᱲ ᱚᱡᱚᱜ ᱨᱮ ᱟᱨ ᱵᱟᱝᱢᱟ ᱱᱚᱣᱟ ᱯᱷᱩᱞ ᱯᱮᱲᱟ ᱨᱮ ᱱᱩᱠᱩ ᱱᱟᱦᱟᱜ ᱢᱟᱹᱡᱷᱤ ᱢᱚᱬᱮ ᱦᱚᱲ ᱱᱩᱱᱟᱹᱜ ᱥᱟᱸᱜᱮ ᱢᱮᱱᱟᱜ ᱠᱚᱣᱟ᱾ ᱟᱨ ᱚᱱᱟ ᱥᱟᱞᱟᱜ ᱛᱮ ᱚᱱᱟ ᱴᱚᱞᱟ ᱨᱤᱱ ᱱᱩᱠᱩ ᱟᱭᱳ ᱦᱚᱲ ᱠᱚ ᱟᱨ ᱡᱟᱦᱟᱸ ᱛᱤᱱᱟᱹᱜ ᱦᱚᱲ ᱠᱚ ᱱᱟᱦᱟᱜ ᱱᱩᱠᱩ ᱥᱟᱹᱠᱷᱤ ᱥᱚᱵᱷᱟ ᱞᱮᱠᱟ ᱱᱚᱜᱼᱚᱭ ᱱᱟᱦᱟᱜ ᱢᱮᱱᱟᱜ ᱠᱚᱣᱟ, ᱱᱩᱠᱩ ᱦᱚᱸᱠᱚ ᱧᱮᱞ ᱪᱮᱫ ᱡᱚᱝᱟᱜ ᱠᱟᱱᱟ᱾ ᱱᱩᱠᱩ ᱡᱚᱦᱚᱜ ᱫᱚ ᱱᱚᱜᱼᱚ ᱱᱚᱝᱠᱟ, ᱮᱴᱟᱜ ᱡᱚᱦᱚᱜ ᱦᱚᱸ ᱟᱵᱚ ᱦᱚᱸ ᱚᱱᱠᱟ ᱜᱮᱵᱚ ᱠᱟᱹᱢᱤᱭᱟ ᱢᱮᱱᱛᱮ ᱱᱩᱠᱩ ᱟᱨ ᱜᱮᱠᱚ ᱧᱮᱞ ᱪᱮᱫ ᱡᱚᱝᱟᱜ ᱠᱟᱱᱟ᱾ ᱟᱨ ᱱᱚᱣᱟ ᱫᱚ ᱥᱟᱸᱜᱮ ᱦᱚᱲ ᱧᱮᱞ ᱠᱟᱛᱮ ᱟᱨ ᱵᱟᱝᱢᱟ ᱵᱟᱰᱟᱭ ᱠᱟᱛᱮ ᱱᱚᱣᱟ ᱯᱷᱩᱞ ᱯᱮᱲᱟ ᱫᱚ ᱦᱩᱭᱩᱜ ᱢᱟ, ᱚᱱᱟ ᱢᱮᱱᱛᱮ ᱱᱩᱠᱩ ᱦᱚᱲ ᱠᱚᱫᱚ ᱠᱚ ᱫᱩ ᱫᱮᱞᱟ ᱟᱠᱟᱣᱟᱫ ᱠᱚᱣᱟ᱾ ᱱᱤᱛᱚᱝ ᱫᱚ ᱦᱟᱺᱰᱤ ᱟᱭᱳ ᱦᱚᱲᱮ ᱮᱢᱟ ᱠᱤᱱ ᱠᱟᱱᱟ ᱱᱟᱦᱟᱜ᱾ ᱯᱩᱭᱞᱩ ᱡᱚᱲ ᱡᱟᱦᱟᱸ ᱨᱮᱠᱤᱱ ᱫᱩᱲᱩᱵ ᱞᱮᱱ ᱛᱟᱦᱮᱸᱫ, ᱮᱦᱚᱵ ᱞᱚᱴᱟ ᱫᱟᱜ ᱚᱠᱚᱭ ᱠᱚ ᱪᱟᱞ ᱟᱠᱟᱫ ᱠᱤᱱᱟ, ᱩᱱᱠᱤᱱ ᱢᱟᱲᱟᱝ ᱮᱢ ᱠᱟᱛᱮ, ᱤᱱᱟᱹ ᱛᱟᱭᱚᱢ ᱫᱚᱥᱟᱨ ᱡᱚᱲ ᱱᱟᱦᱟᱜ ᱩᱱᱠᱤᱱ ᱦᱟᱺᱰᱤ ᱮᱢᱟ ᱠᱤᱱ ᱠᱟᱱᱟᱭ᱾ ᱟᱨ ᱱᱤᱛᱚᱝ ᱫᱚ ᱞᱩᱜᱽᱲᱤ ᱪᱟᱞ ᱟᱹᱠᱤᱱ ᱠᱟᱱᱟᱭ᱾ ᱛᱚ ᱱᱤᱛᱚᱝ ᱫᱚ ᱱᱟᱦᱟᱜ ᱚᱱᱟ ᱞᱩᱜᱽᱲᱤ ᱠᱚ ᱟᱨ ᱜᱮᱠᱚ ᱵᱚᱫᱚᱞᱮᱜᱼᱟ᱾ ᱟᱨ ᱱᱤᱛᱚᱝ ᱵᱚᱫᱚᱞ ᱠᱟᱛᱮ ᱱᱚᱣᱟ ᱱᱟᱦᱟᱜ ᱠᱚ ᱦᱚᱨᱚᱜ ᱵᱟᱸᱫᱮᱭᱟ᱾ ᱟᱨ ᱦᱚᱨᱚᱜ ᱵᱟᱸᱫᱮ ᱠᱟᱛᱮ ᱱᱤᱛᱚᱝ ᱫᱚ ᱡᱚᱦᱟᱨ ᱡᱟᱝᱠᱟᱨ ᱪᱟᱹᱞᱩ ᱟᱠᱟᱱᱟ ᱱᱟᱦᱟᱜ᱾ ᱱᱤᱛᱚᱝ ᱱᱩᱠᱩ ᱵᱮᱨᱮᱫ ᱠᱮᱫ ᱠᱚᱣᱟᱭ ᱱᱟᱦᱟᱜ᱾ ᱟᱨ ᱱᱩᱠᱩ ᱵᱮᱨᱮᱫ ᱠᱟᱛᱮ ᱱᱤᱛᱚᱝ ᱫᱚ ᱡᱟᱦᱟᱸ ᱜᱮ ᱱᱚᱣᱟ ᱥᱩᱨ ᱨᱮ ᱢᱮᱱᱟᱜ ᱠᱚᱣᱟ ᱢᱟᱹᱡᱷᱤ ᱠᱚ, ᱢᱚᱬᱮ ᱦᱚᱲ ᱠᱚ, ᱚᱱᱟ ᱥᱟᱞᱟᱜ ᱛᱮ ᱴᱚᱞᱟ ᱦᱚᱲ ᱠᱚ ᱱᱤᱛᱚᱝ ᱫᱚᱠᱚ ᱡᱚᱦᱟᱨ ᱟᱠᱚ ᱠᱟᱱᱟ᱾ ᱡᱚᱲ ᱚᱡᱚᱜ ᱦᱩᱭ ᱠᱟᱛᱮ ᱱᱤᱛᱚᱝ ᱫᱚᱠᱚ ᱡᱚᱦᱟᱨ ᱟᱠᱚ ᱠᱟᱱᱟ᱾ ᱱᱚᱜᱼᱚᱭ ᱱᱚᱝᱠᱟ ᱨᱟᱭᱨᱤᱛ ᱛᱟᱵᱚ ᱟᱵᱚ ᱥᱟᱶᱛᱟ ᱨᱮᱱᱟᱜ ᱯᱷᱩᱞ ᱯᱮᱲᱟ ᱨᱮᱱᱟᱜ ᱱᱟᱦᱟᱜ ᱱᱚᱜᱼᱚᱭ ᱱᱚᱝᱠᱟ ᱨᱟᱭᱨᱤᱛ ᱛᱟᱵᱚᱱ᱾ ᱱᱤᱛᱚᱝ ᱫᱚ ᱜᱤᱫᱽᱨᱟᱹ ᱯᱷᱩᱞ ᱠᱤᱱ ᱨᱮᱱᱟᱜ ᱠᱟᱹᱢᱤ ᱦᱚᱨᱟ ᱱᱟᱦᱟᱜ ᱮᱦᱚᱵ ᱮᱱᱟ᱾ ᱛᱚ ᱱᱩᱠᱤᱱ ᱜᱤᱫᱽᱨᱟᱹ ᱱᱟᱦᱟᱜ ᱥᱩᱨ ᱥᱩᱨ ᱠᱚ ᱫᱩᱲᱩᱵ ᱟᱠᱟᱫ ᱠᱤᱱᱟ᱾ ᱟᱹᱠᱤᱱ ᱨᱤᱱ ᱵᱟᱵᱟ ᱥᱩᱨ ᱨᱮ ᱢᱮᱱᱟᱜ ᱠᱤᱱᱟ᱾ ᱱᱤᱛᱚᱝ ᱫᱚ ᱟᱭᱳ ᱛᱤᱠᱤᱱ ᱱᱟᱦᱟᱜ ᱜᱤᱫᱽᱨᱟᱹ ᱥᱩᱱᱩᱢ ᱟᱨ ᱥᱟᱥᱟᱝ ᱠᱚ ᱚᱡᱚᱜᱮᱫ ᱠᱤᱱᱟ᱾ ᱛᱚ ᱚᱡᱚᱜ ᱡᱟᱯᱟᱜ ᱠᱚᱫᱚ ᱱᱟᱦᱟᱜ ᱥᱟᱹᱛ ᱟᱠᱟᱱᱟ᱾ ᱱᱤᱛᱚᱝ ᱫᱚ ᱱᱟᱦᱟᱜ ᱯᱮᱱᱴ ᱫᱚᱛᱚ ᱠᱚ ᱪᱟᱞ ᱟᱹᱠᱤᱱ ᱠᱟᱱᱟ᱾ ᱟᱨ ᱟᱹᱠᱤᱱ ᱟᱹᱠᱤᱱ ᱦᱚᱸ ᱱᱟᱦᱟᱜ ᱱᱤᱛᱚᱝ ᱫᱚ ᱫᱚᱛᱚ ᱯᱮᱱᱴ ᱠᱤᱱ ᱵᱚᱫᱚᱞᱟ᱾ ᱢᱤᱫ ᱢᱤᱫ ᱫᱚᱛᱚ ᱯᱮᱱᱴ ᱨᱮᱦᱚᱸ ᱜᱮ ᱱᱚᱜᱼᱚᱭ ᱱᱤᱛᱚᱝ ᱫᱚ ᱱᱟᱦᱟᱜ ᱦᱚᱨᱚᱜ ᱵᱟᱲᱟ ᱠᱟᱛᱮ ᱱᱟᱦᱟᱜ ᱠᱚ ᱫᱩᱲᱩᱵ ᱟᱠᱟᱫ ᱠᱤᱱᱟ᱾ ᱟᱨ ᱱᱤᱛᱚᱝ ᱫᱚ ᱱᱟᱦᱟᱜ ᱪᱩᱢᱟᱹᱲᱟ ᱮᱫ ᱠᱤᱱᱟᱭ ᱟᱡ ᱵᱩᱰᱷᱤ ᱟᱭᱳ᱾ ᱢᱤᱫ ᱫᱷᱟᱣ᱾ ᱱᱤᱛᱚᱝ ᱫᱚ ᱟᱡ ᱟᱭᱳ ᱯᱟᱹᱨᱤ ᱪᱩᱢᱟᱹᱲᱟᱭ ᱠᱟᱱᱟᱭ᱾ ᱱᱚᱣᱟ ᱠᱟᱹᱢᱤ ᱦᱚᱨᱟ ᱨᱮᱱᱟᱜ ᱱᱩᱱᱟᱹᱜ ᱥᱟᱸᱜᱮ ᱦᱚᱲ ᱥᱟᱹᱠᱷᱤ ᱥᱚᱵᱷᱟ ᱞᱮᱠᱟᱛᱮ ᱢᱮᱱᱟᱜ ᱠᱚᱣᱟ, ᱱᱩᱠᱩ ᱠᱚ ᱧᱮᱧᱮᱞ ᱠᱟᱱᱟ᱾ ᱛᱚ ᱱᱤᱛᱚᱝ ᱫᱚ ᱱᱟᱦᱟᱜ ᱞᱟᱹᱰᱩ ᱠᱚ ᱟᱡᱚ ᱟᱹᱠᱤᱱ ᱠᱟᱱᱟ᱾ ᱟᱹᱵᱤᱱ ᱡᱚᱛᱚ, ᱦᱮᱸ᱾ ᱟᱹᱵᱤᱱ ᱡᱚᱢ ᱦᱚᱪᱚᱭ ᱵᱤᱱ ᱡᱚᱛᱚ᱾ ᱡᱚᱛᱚ ᱡᱚᱢ ᱦᱚᱪᱚᱭ ᱵᱤᱱ᱾ ᱡᱚᱢ ᱦᱚᱪᱚᱭ ᱵᱤᱱ᱾ ᱡᱚᱢ ᱦᱚᱪᱚᱭ ᱵᱤᱱ᱾ ᱦᱮᱸ᱾ ᱟᱨ ᱱᱤᱛᱚᱝ ᱫᱚ ᱱᱟᱦᱟᱜ ᱜᱩᱞᱟᱹᱪᱤ ᱵᱟᱦᱟ ᱠᱤᱱ ᱟᱹᱠᱤᱱ ᱟᱹᱠᱤᱱ ᱱᱟᱦᱟᱜ ᱠᱤᱱ ᱨᱮᱯᱮᱫᱚᱜ ᱠᱟᱱᱟ᱾ ᱦᱟᱹᱱᱤ ᱦᱚᱸ ᱱᱩᱭᱮ ᱨᱮᱵᱮᱫ ᱟᱭᱟ, ᱱᱩᱭ ᱦᱚᱸ ᱦᱟᱹᱱᱤ ᱨᱮᱵᱮᱫ ᱟᱭᱟ᱾ ᱱᱤᱛᱚᱝ ᱫᱚᱠᱤᱱ ᱡᱚᱦᱟᱨ ᱢᱤᱫᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱱᱩᱱᱟᱹᱜ ᱥᱟᱸᱜᱮ ᱦᱚᱲ ᱱᱟᱦᱟᱜ ᱱᱚᱰᱮ ᱠᱚ ᱡᱟᱣᱨᱟ ᱟᱠᱟᱱᱟ᱾ ᱱᱩᱠᱩ ᱫᱚ ᱱᱟᱦᱟᱜ ᱱᱚᱣᱟ ᱯᱷᱩᱞ ᱯᱮᱲᱟ ᱨᱤᱱ ᱥᱟᱹᱠᱷᱤ ᱥᱚᱵᱷᱟ ᱞᱮᱠᱟᱛᱮ ᱟᱨ ᱵᱟᱝᱢᱟ ᱧᱮᱞ ᱪᱮᱫ ᱡᱚᱝ ᱞᱮᱠᱟᱛᱮ ᱱᱟᱦᱟᱜ ᱞᱟᱹᱰᱩ ᱱᱤᱛᱚᱝ ᱫᱚ ᱱᱟᱦᱟᱜ ᱮ ᱟᱡᱚᱣᱟᱭ ᱠᱟᱱᱟ᱾ ᱱᱩᱭ ᱦᱚᱸ ᱱᱟᱦᱟᱜ ᱦᱟᱹᱱᱤ ᱟᱡᱚᱣᱟᱭᱟᱭ᱾ ᱛᱚ ᱱᱚᱜᱼᱚᱭ ᱱᱚᱝᱠᱟ ᱨᱟᱭᱨᱤᱛ ᱞᱮᱠᱟᱛᱮ ᱱᱟᱦᱟᱜ ᱯᱷᱩᱞ ᱯᱮᱲᱟ ᱠᱟᱹᱢᱤ ᱦᱚᱨᱟ ᱱᱟᱦᱟᱜ ᱥᱟᱹᱛ ᱮᱱᱟ᱾ ᱛᱚ ᱱᱚᱜᱼᱚᱭ ᱱᱚᱝᱠᱟ ᱵᱷᱤᱰᱤᱭᱳ ᱛᱟᱵᱚᱱ ᱯᱮ ᱧᱮᱞ ᱠᱮᱜᱼᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱛᱟᱵᱚᱱ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ, ᱟᱨ ᱪᱮᱱᱮᱞ ᱱᱟᱦᱟᱜ ᱥᱟᱵᱥᱠᱨᱟᱭᱤᱵ ᱯᱮ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾ ᱵᱟᱹᱭ ᱵᱟᱹᱭ ᱛᱮ ᱨᱩᱯᱮ᱾